ᱤᱧ ᱡᱟᱶᱟᱭ ᱫᱚ ᱚᱠᱚᱭ ᱨᱮ ᱢᱮᱱᱟᱭᱟ ᱤᱧ ᱡᱟᱶᱟᱭ ᱫᱚ? ᱪᱤᱠᱟᱹᱛᱮ ᱵᱟᱹᱱᱩᱭᱟ? ᱪᱤᱠᱟᱹᱛᱮ ᱤᱧ ᱡᱟᱶᱟᱭ ᱫᱚ ᱢᱮᱱᱟᱭᱟ? ᱪᱤᱠᱟᱹᱛᱮ ᱵᱟᱹᱱᱩᱭᱟ? ᱚᱱᱟ ᱨᱮ ᱚᱠᱚᱭ ᱚᱠᱚᱭ ᱢᱮᱱᱟᱭᱟ? ᱟᱞᱮ ᱵᱟᱲᱟᱭ ᱜᱮ ᱢᱮᱱᱟᱭ ᱛᱟᱢᱟ᱾ ᱟᱢᱮ ᱢᱮᱱᱟᱭ ᱛᱟᱢᱟ, ᱠᱤᱱᱛᱩ ᱤᱧ ᱯᱟᱥᱮ ᱨᱮᱫᱚ ᱵᱟᱹᱱᱩᱭᱟ᱾ ᱛᱚ ᱟᱢ ᱯᱟᱥᱮ ᱨᱮᱢ ᱫᱚᱦᱚᱭᱟ ᱛᱚᱵᱮ ᱥᱮ? ᱤᱧ ᱫᱚ ᱫᱚᱨᱠᱟᱨ ᱜᱮ ᱵᱟᱹᱱᱩᱜ ᱚᱱᱠᱟᱱ ᱦᱚᱲ ᱨᱮᱱᱟᱜ ᱫᱚᱦᱚ᱾ ᱦᱮᱸ? ᱪᱮᱫ? ᱵᱟᱝ᱾ ᱟᱨᱮ, ᱟᱵᱚ ᱠᱚ ᱮᱜᱮᱨ ᱟᱠᱟᱫᱮᱭᱟ, ᱛᱚᱵᱮ ᱩᱱᱤ ᱮᱜᱮᱨ ᱟᱠᱟᱫᱮᱭᱟ᱾ ᱟᱨᱮ, ᱢᱤᱫ ᱜᱮ ᱵᱟᱵᱟ ᱦᱚᱲ ᱮᱜᱮᱨ ᱟᱠᱟᱫᱮᱭᱟ᱾ ᱛᱟᱨᱯᱚᱨᱮ ᱫᱩᱱᱤᱭᱟᱹ ᱨᱮᱱ ᱵᱟᱵᱟ ᱦᱚᱲ ᱮᱜᱮᱨᱮᱫ ᱠᱚᱣᱟ᱾ ᱚᱠᱚᱭ ᱫᱩᱱᱤᱭᱟᱹ ᱨᱮᱱ ᱵᱟᱵᱟ ᱦᱚᱲ ᱫᱚ ᱮᱜᱮᱨ ᱟᱠᱟᱫᱮᱭᱟ? ᱵᱟᱵᱟ ᱦᱚᱲ ᱯᱟᱥᱮ ᱛᱟᱞᱟ ᱨᱮ ᱛᱟᱵᱮᱱ ᱮᱜᱮᱨ ᱟᱠᱟᱫᱮᱭᱟ᱾ ᱦᱚᱲ ᱦᱚᱯᱚᱱ ᱪᱮᱫ ᱨᱮ? ᱦᱮᱸ? ᱚᱸᱰᱮ ᱫᱩᱲᱩᱵ ᱫᱩᱲᱩᱵ ᱵᱷᱤᱰᱤᱭᱳ ᱠᱚ ᱠᱚᱨᱟᱣ ᱜᱮᱭᱟ ᱥᱮ? ᱨᱚᱲ ᱵᱟᱝ ᱟᱸᱡᱚᱢᱚᱜ ᱠᱟᱱᱟ᱾ ᱞᱟᱭᱤᱴ ᱫᱚ ᱵᱟᱢ ᱪᱤᱠᱟᱹ ᱠᱟᱫᱟ ᱡᱮ? ᱞᱟᱭᱤᱴ ᱫᱚ ᱵᱟᱝ ᱡᱩᱞᱩᱜᱼᱟ᱾ ᱮᱜᱮᱨ ᱠᱮᱫ ᱠᱚᱣᱟᱢ, ᱪᱤᱠᱟᱹᱜ ᱠᱟᱱ, ᱡᱚᱛᱚ ᱜᱮ ᱴᱷᱤᱠᱟᱹᱱ ᱜᱮᱭᱟ, ᱡᱚᱛᱚ ᱜᱮ ᱴᱷᱤᱠ ᱜᱮᱭᱟ, ᱠᱷᱟᱹᱞᱤ ᱟᱢ ᱱᱤᱛᱚᱜ ᱡᱟᱦᱟᱸᱢ ᱮᱜᱮᱨ ᱠᱮᱫ ᱠᱚᱣᱟ, ᱪᱟᱵᱟᱭᱮᱱᱟ᱾ ᱱᱤᱛᱚᱜ ᱟᱞᱮᱭᱟᱜ ᱠᱷᱟᱹᱞᱤ ᱠᱚᱲᱟ ᱠᱚᱣᱟᱜ ᱠᱟᱛᱷᱟ᱾ ᱠᱟᱛᱷᱟ ᱫᱚ ᱦᱩᱭᱩᱜ ᱠᱟᱱᱟ, ᱟᱢ ᱱᱤᱛᱚᱜ ᱚᱱᱠᱟᱱ ᱟᱞᱚᱢ ᱵᱮᱱᱟᱣᱟ᱾ ᱪᱟᱵᱟᱭᱮᱱᱟ, ᱪᱟᱵᱟ᱾ ᱟᱨ ᱵᱷᱤᱰᱤᱭᱳ ᱵᱮᱱᱟᱣ ᱢᱮ ᱥᱮ, ᱠᱳᱱᱳ ᱟᱯᱚᱛᱛᱤ ᱵᱟᱹᱱᱩᱜᱼᱟ᱾ ᱢᱚᱡᱽ ᱵᱷᱤᱰᱤᱭᱳ ᱵᱮᱱᱟᱣ ᱢᱮ᱾ ᱢᱚᱡᱽ ᱵᱷᱤᱰᱤᱭᱳ ᱵᱮᱱᱟᱣ ᱢᱮ᱾ ᱛᱚ ᱱᱤᱭᱟᱹ ᱜᱮ ᱵᱮᱵᱽᱥᱟ ᱛᱮᱜᱮ ᱟᱢ ᱟᱨ ᱪᱮᱫ ᱦᱚᱸ ᱵᱟᱹᱧ ᱢᱮᱱᱟ ᱤᱧ ᱫᱚ᱾ ᱵᱟᱝ, ᱴᱷᱤᱠ ᱜᱮᱭᱟ᱾ ᱵᱟᱝ, ᱤᱧ ᱫᱚ ᱞᱟᱥᱴ ᱴᱟᱭᱤᱢ ᱠᱷᱟᱹᱞᱤ ᱢᱤᱫᱴᱮᱱ ᱡᱤᱱᱤᱥ ᱤᱧ ᱩᱫᱩᱜ ᱟᱢ ᱠᱟᱱᱟ, ᱦᱚᱸᱜᱼᱚᱭ ᱧᱮᱞ ᱢᱮ᱾ ᱟᱞᱮ ᱫᱚ ᱠᱨᱮᱡᱤ ᱯᱟᱹᱧᱪᱤ ᱵᱟᱲᱟᱭ ᱫᱟᱞᱮ, ᱴᱷᱤᱠ ᱜᱮᱭᱟ? ᱠᱨᱮᱡᱤ ᱯᱟᱹᱧᱪᱤ ᱫᱚ ᱵᱟᱲᱟᱭ ᱜᱮ, ᱚᱱᱟ ᱫᱚ ᱯᱟᱹᱧᱪᱤ ᱜᱮᱭᱟ᱾ ᱠᱨᱮᱡᱤ ᱯᱟᱹᱧᱪᱤ᱾ ᱱᱚᱜᱼᱚᱭ ᱧᱮᱞ ᱢᱮ, ᱱᱤᱛᱚᱜ ᱢᱤᱫ ᱦᱚᱲ ᱟᱹᱣᱲᱤ ᱥᱟᱹᱲᱤ ᱞᱮ ᱵᱮᱱᱟᱣ ᱫᱟᱞᱮ᱾ ᱱᱤᱛᱚᱜ ᱡᱩᱫᱤ ᱚᱱᱟ ᱵᱷᱤᱰᱤᱭᱳ ᱡᱩᱫᱤ ᱡᱟᱦᱟᱸᱭ ᱡᱩᱫᱤ ᱨᱳᱥᱴ ᱟᱹᱣᱲᱤ ᱥᱟᱹᱲᱤ, ᱛᱟᱦᱞᱮ ᱩᱱᱤ ᱫᱚ ᱵᱟᱹᱜᱤᱭᱟᱭ ᱥᱮ ᱩᱱᱤ ᱨᱮ ᱪᱮᱫ ᱵᱚᱱ ᱢᱮᱱᱟ? ᱟᱫᱚ ᱪᱤᱠᱟᱹᱭᱟ ᱫᱚ? ᱟᱫᱚ ᱟᱡ ᱡᱩᱫᱤ ᱵᱟᱹᱲᱤᱡ ᱵᱷᱟᱵᱮ ᱛᱮ ᱮᱜᱮᱨ ᱠᱮᱫᱟ, ᱤᱧᱤᱧ ᱮᱜᱮᱨ ᱠᱮᱫᱮᱭᱟ᱾ ᱟᱫᱚ ᱚᱱᱟ ᱞᱟᱹᱜᱤᱫ ᱛᱮ ᱟᱹᱛᱩ ᱨᱮ ᱫᱚ ᱢᱤᱫᱴᱟᱝ ᱠᱚᱲᱟ ᱜᱤᱫᱽᱨᱟᱹ ᱪᱤᱠᱟᱹᱛᱮ ᱵᱟᱠᱚ ᱪᱟᱵᱟᱭᱮᱱᱟ ᱠᱤᱥᱟᱹ᱾ ᱚᱱᱟ ᱞᱟᱹᱜᱤᱫ ᱛᱮ ᱤᱱᱟᱹᱜ ᱜᱟᱱ ᱠᱚ ᱞᱟᱜᱟᱜᱼᱟ, ᱥᱚᱨᱵᱚᱱᱟᱥ᱾ ᱚᱱᱮ ᱜᱮ ᱛᱟᱦᱞᱮ ᱟᱵᱚ ᱟᱹᱛᱩ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱵᱚᱱ ᱪᱮᱫ ᱠᱟᱱᱟ, ᱱᱤᱭᱟᱹ ᱜᱮ ᱥᱤᱠᱷᱱᱟᱹᱛ ᱵᱚᱱ ᱮᱢᱟ ᱠᱚ ᱠᱟᱱᱟ᱾ ᱦᱳᱭ, ᱚᱱᱟ ᱠᱚ ᱞᱟᱹᱜᱤᱫ ᱛᱮ ᱥᱩᱫᱷᱨᱟᱹᱜᱼᱟ ᱪᱤᱠᱟᱹ ᱦᱚᱸ ᱟᱨ ᱵᱟᱠᱚ ᱵᱟᱝ ᱪᱟᱵᱟᱜᱼᱟ ᱱᱚᱣᱟ ᱜᱟᱞᱢᱟᱨᱟᱣ᱾ ᱪᱟᱵᱟᱭᱮᱱᱟ, ᱜᱟᱞᱢᱟᱨᱟᱣ᱾ ᱤᱧ ᱫᱚ ᱚᱱᱟ ᱠᱟᱛᱷᱟ ᱫᱚ ᱵᱟᱹᱧ ᱞᱟᱹᱭᱟ᱾ ᱛᱟᱦᱞᱮ ᱢᱮᱛᱟᱢ ᱠᱟᱱ ᱜᱮ ᱵᱚᱞᱮ, ᱢᱤᱫᱴᱮᱡ ᱡᱟᱦᱟᱱᱟᱜ ᱢᱤᱫᱴᱮᱡ ᱧᱮᱞ ᱢᱮ ᱡᱮ ᱵᱚᱞᱮ ᱵᱮᱱᱟᱣ ᱜᱮ ᱡᱩᱫᱤ ᱱᱚᱝᱠᱟ ᱫᱚ ᱵᱟᱹᱧ ᱞᱟᱹᱭᱟ᱾ ᱤᱧᱟᱹᱜ ᱥᱤᱠᱟᱹᱨᱚᱜ ᱢᱮ, ᱥᱤᱠᱟᱹᱨᱚᱜ ᱵᱟᱢ ᱥᱤᱠᱟᱹᱨᱚᱜ ᱠᱟᱱᱟ, ᱪᱮᱫ ᱵᱟᱝ, ᱪᱮᱫ ᱞᱟᱹᱭ ᱠᱟᱱᱟ? ᱫᱟᱠᱟ ᱡᱚᱢ, ᱫᱟᱠᱟ ᱡᱚᱢ, ᱫᱟᱠᱟ ᱵᱟᱢ ᱡᱚᱢ ᱠᱟᱜ? ᱡᱮ ᱯᱨᱚᱵᱞᱮᱢ ᱫᱚ ᱢᱤᱫᱴᱮᱱ ᱯᱨᱚᱵᱞᱮᱢ ᱟᱨᱦᱚᱸ ᱟᱭᱟᱜ ᱜᱮ ᱯᱨᱚᱵᱞᱮᱢ, ᱟᱭᱟᱜ ᱜᱮ ᱯᱨᱚᱵᱞᱮᱢ᱾ ᱵᱟᱝ, ᱴᱷᱤᱠ ᱜᱮᱭᱟ, ᱩᱱᱟᱹᱜ ᱪᱮᱫ ᱯᱨᱚᱵᱞᱮᱢ ᱥᱮ ᱚᱱᱟ ᱜᱮ ᱞᱟᱹᱭ ᱦᱚᱪᱚ ᱠᱟᱱᱟ᱾ ᱚᱱᱟ ᱜᱮ ᱞᱟᱹᱭ ᱦᱚᱪᱚ ᱠᱟᱱᱟ᱾ ᱟᱫᱚ ᱪᱮᱫ ᱟᱫᱚᱧ ᱢᱮᱱᱟ ᱟᱫᱚ? ᱪᱮᱫ ᱟᱫᱚᱢ ᱢᱮᱱᱟ? ᱪᱮᱫ ᱤᱧ ᱢᱮᱱᱟ? ᱥᱤᱠᱟᱹᱨᱚᱜ ᱢᱮ ᱡᱮ ᱵᱟᱝ ᱱᱚᱣᱟ ᱠᱚ ᱡᱤᱱᱤᱥ ᱟᱨ ᱵᱟᱹᱧ ᱠᱚᱨᱟᱣᱟ᱾ ᱱᱚᱣᱟ ᱢᱚᱡᱽ ᱢᱚᱡᱽ ᱡᱤᱱᱤᱥ ᱤᱧ ᱠᱚᱨᱟᱣᱟ᱾ ᱠᱚᱨᱟᱣ ᱢᱮ᱾ ᱩᱱᱠᱩ ᱫᱚ ᱛᱟᱦᱞᱮ ᱠᱚ ᱨᱚᱲ ᱦᱚᱪᱚᱣᱟᱱ᱾ ᱪᱮᱫᱟᱜ ᱵᱟᱠᱚ ᱠᱚᱨᱟᱣᱟ? ᱠᱚᱨᱟᱣ ᱢᱮ᱾ ᱠᱤᱱᱛᱩ ᱱᱚᱣᱟ ᱠᱚ ᱡᱤᱱᱤᱥ ᱡᱮ ᱵᱷᱟᱥᱟ ᱢᱮᱱᱮᱫ ᱠᱟᱱ, ᱱᱚᱣᱟ ᱵᱷᱟᱥᱟ ᱵᱷᱟᱭᱨᱟᱥᱚᱜ ᱠᱟᱱᱟ, ᱪᱟᱞᱟᱜ ᱠᱟᱱᱟ, ᱚᱱᱟ ᱞᱟᱹᱜᱤᱫ ᱛᱮ ᱠᱚᱲᱟ ᱠᱚ ᱡᱟᱣᱨᱟ᱾ ᱚᱱᱟ ᱠᱟᱛᱷᱟ ᱜᱤᱧ ᱢᱮᱛᱟᱢ ᱠᱟᱱᱟ᱾ ᱪᱟᱵᱟᱭᱮᱱᱟ ᱚᱱᱟ ᱠᱚᱫᱚ ᱟᱨ ᱟᱞᱚ ᱤᱭᱟᱹ᱾ ᱤᱧᱟᱹᱜ ᱵᱚᱦᱚᱜ ᱜᱮ ᱥᱟᱱᱟᱢ ᱤᱭᱟᱹ ᱠᱟᱱ ᱛᱤᱧᱟᱹ, ᱤᱱᱟᱹᱜ ᱠᱟᱹᱣᱠᱟᱹᱣ ᱵᱚᱦᱚᱜ ᱠᱷᱟᱨᱟᱯᱚᱜ ᱠᱟᱱ ᱛᱟᱢᱟ᱾ ᱤᱧ ᱢᱮᱛᱟᱢ ᱠᱟᱱᱟ ᱡᱮ ᱥᱤᱠᱟᱹᱨᱚᱜ ᱠᱟᱱᱟ ᱥᱮ ᱵᱟᱝ ᱱᱚᱣᱟ ᱡᱤᱱᱤᱥ, ᱢᱤᱫ ᱠᱟᱛᱷᱟ ᱨᱮ ᱢᱩᱪᱟᱹᱫᱚᱜᱼᱟ᱾ ᱤᱧ ᱢᱮᱱᱫᱟᱹᱧ, ᱟᱠᱚ ᱵᱟᱠᱚ ᱮᱜᱮᱨᱤᱧ ᱠᱟᱱᱟ, ᱪᱟᱵᱟᱭᱮᱱᱟ᱾ ᱚᱠᱚᱭ ᱵᱟᱭ ᱮᱜᱮᱨ ᱢᱮᱭᱟ? ᱦᱚᱲ ᱠᱚ ᱮᱜᱮᱨ ᱫᱟ, ᱚᱱᱟ ᱫᱚ ᱤᱧ ᱮᱜᱮᱨᱮᱫ ᱪᱮᱫ ᱤᱧ ᱢᱮᱛᱟᱜ ᱢᱮᱭᱟ ᱡᱮ ᱵᱟᱹᱲᱤᱡ ᱞᱮᱠᱷᱟᱱ ᱮᱜᱮᱨ ᱢᱮᱭᱟ? ᱟᱫᱚ ᱵᱷᱤᱰᱤᱭᱳ ᱠᱚᱨᱮ ᱫᱚ ᱪᱮᱫ ᱟᱫᱚᱧ ᱵᱟᱹᱲᱤᱡ ᱠᱮᱫᱟ? ᱡᱟᱞᱟ ᱵᱚᱞᱮ ᱫᱩᱱᱤᱭᱟᱹ ᱨᱮᱱ ᱦᱚᱲᱮᱢ ᱮᱜᱮᱨ ᱠᱚᱣᱟ᱾ ᱟᱫᱚ ᱫᱩᱱᱤᱭᱟᱹ ᱟᱡ ᱮᱜᱮᱨ ᱫᱤᱧ ᱠᱟᱱᱟ, ᱫᱩᱱᱤᱭᱟᱹ ᱨᱮᱱ ᱦᱚᱲ ᱫᱚ ᱵᱟᱹᱧ ᱥᱮᱞᱮᱫ ᱠᱟᱜ ᱠᱚᱣᱟ᱾ ᱱᱤᱭᱟᱹ ᱫᱚ ᱢᱤᱥᱟᱱᱰᱟᱨᱥᱴᱮᱱᱰᱤᱝ ᱠᱟᱱᱟ᱾ ᱟᱫᱚ ᱱᱩᱠᱩ ᱠᱚ ᱟᱸᱡᱚᱢ ᱫᱟᱠᱚ ᱤᱧ ᱮᱜᱮᱨᱮᱫ ᱠᱚᱣᱟᱹᱧ᱾ ᱠᱟᱨᱚᱱ ᱠᱤᱪᱷᱩ ᱠᱤᱪᱷᱩ ᱦᱚᱲ, ᱤᱧ ᱫᱚ ᱡᱚᱛᱚ ᱦᱚᱲ ᱫᱚ ᱵᱟᱹᱧ ᱥᱮᱞᱮᱫ ᱠᱟᱜ ᱠᱚᱣᱟ᱾ ᱥᱮ ᱱᱩᱠᱩ ᱡᱟᱦᱟᱸᱭ ᱚᱠᱚᱭᱴᱟᱜ ᱢᱮᱛᱟ ᱠᱟᱜ ᱠᱚᱣᱟ, ᱚᱠᱚᱭᱴᱟᱜ ᱢᱮᱱᱟᱜ ᱠᱚᱣᱟ ᱱᱤᱛᱚᱜ? ᱡᱩᱫᱤ ᱵᱟᱝ ᱡᱷᱚᱜᱽᱲᱟᱜ ᱠᱷᱟᱱ ᱱᱩᱠᱩ ᱡᱟᱨᱣᱟ ᱠᱟᱜ ᱠᱚᱣᱟ, ᱟᱸᱡᱚᱢ ᱠᱟᱜ ᱠᱚᱣᱟ, ᱵᱟᱝ, ᱟᱫᱚᱢ ᱪᱤᱠᱟ ᱠᱚᱣᱟ, ᱟᱫᱚ ᱠᱚ ᱟᱸᱡᱚᱢ ᱠᱟᱜ ᱠᱚ, ᱚᱱᱮ ᱚᱱᱠᱟ ᱦᱩᱭᱩᱜᱼᱟ᱾ ᱥᱚᱨᱟᱥᱚᱨᱤ ᱩᱱᱤ ᱜᱮ ᱢᱮᱛᱟᱭ ᱢᱮ᱾ ᱥᱚᱨᱟᱥᱚᱨᱤ ᱟᱢ ᱤᱧ ᱵᱟᱝ ᱡᱷᱚᱜᱽᱲᱟᱜ ᱠᱟᱱᱟ, ᱠᱟᱛᱷᱟ ᱨᱮ ᱢᱟᱱᱮ ᱥᱟᱵ ᱟᱢ᱾ ᱟᱫᱚ ᱡᱚᱛᱚ ᱦᱚᱲ ᱫᱚᱠᱚ ᱦᱤᱡᱩᱜ ᱜᱮᱭᱟ, ᱟᱫᱚ ᱚᱱᱠᱟ ᱜᱮ ᱵᱷᱤᱰᱤᱭᱳ ᱠᱚ ᱦᱮᱸ, ᱟᱪᱪᱷᱟᱧ ᱵᱟᱹᱲᱤᱡ ᱠᱮᱫᱟ᱾ ᱪᱮᱠᱟ ᱠᱤᱫᱟᱹᱧ? ᱡᱟᱠ, ᱱᱤᱭᱟᱹ ᱯᱚᱨᱮ ᱱᱚᱝᱠᱟ ᱫᱚ ᱵᱟᱹᱧ ᱠᱟᱹᱢᱤᱭᱟ᱾ ᱡᱷᱟᱢᱮᱞᱟ ᱥᱮᱥ᱾ ᱦᱮᱸ, ᱱᱤᱭᱟᱹ ᱱᱚᱝᱠᱟ ᱟᱨ ᱵᱟᱹᱧ ᱠᱟᱹᱢᱤᱭᱟ᱾ ᱟᱨ ᱚᱠᱚᱭᱴᱟᱜ ᱠᱚᱲᱟ ᱮᱜᱮᱨ ᱠᱟᱜ ᱢᱮᱭᱟ? ᱡᱚᱛᱚ ᱠᱚᱲᱟ ᱤᱫᱤ ᱠᱚᱢ ᱥᱮ᱾ ᱫᱮᱞᱟ ᱥᱮ, ᱚᱠᱚᱭᱴᱟᱜ ᱮᱜᱮᱨ ᱠᱟᱜ ᱢᱮᱭᱟ? ᱪᱮᱫ ᱠᱟᱨᱚᱱ ᱛᱮ ᱮᱜᱮᱨ ᱠᱟᱜ ᱢᱮᱭᱟ? ᱫᱩᱥᱮ, ᱫᱮᱞᱟ, ᱤᱫᱤ ᱠᱚᱢ᱾ ᱛᱟᱦᱞᱮ ᱤᱱᱟᱹᱜᱮ ᱥᱤᱠᱟᱹᱨᱚᱜ ᱢᱮ᱾ ᱟᱫᱚ ᱩᱱᱤ ᱠᱟᱨᱚᱱ ᱛᱮ ᱟᱢ ᱫᱚ ᱡᱚᱛᱚ ᱦᱚᱲᱮᱢ ᱮᱜᱮᱨ ᱠᱮᱫᱮᱭᱟ ᱥᱮ ᱫᱮᱞᱟ ᱡᱟᱜᱮ᱾ ᱟᱫᱚ ᱤᱧ ᱫᱚ ᱪᱤᱠᱟᱹᱧ ᱵᱟᱰᱟᱭᱟ ᱱᱩᱠᱩ ᱜᱤᱫᱽᱨᱟᱹ ᱚᱱᱟᱜᱤᱧ ᱢᱮᱛᱟᱢ ᱠᱟᱱᱟ, ᱥᱤᱠᱟᱹᱨᱚᱜ ᱢᱮᱥᱮ ᱟᱢ ᱫᱚ, ᱦᱮᱸ ᱢᱮᱥᱮ ᱟᱢ ᱫᱚ᱾ ᱪᱮᱫ ᱵᱟᱭ ᱥᱤᱠᱟᱹᱨᱚᱜᱼᱟ? ᱟᱢ ᱫᱚ ᱠᱷᱟᱹᱞᱤ ᱜᱷᱚᱱᱚ ᱜᱷᱚᱱᱚ ᱢᱮᱛᱟ ᱵᱚᱞᱮ, ᱢᱤᱫᱴᱮᱡ ᱮᱜᱮᱨ ᱠᱮᱫᱤᱧ ᱛᱮ, ᱱᱚᱣᱟ ᱫᱚᱧ ᱩᱰᱩᱠ ᱠᱟᱜᱼᱟ᱾ ᱟᱫᱚ ᱩᱱᱤ ᱴᱷᱮᱡ ᱫᱮᱞᱟ ᱥᱮ ᱡᱚᱛᱚ ᱠᱚᱲᱟ ᱠᱚ ᱪᱟᱞᱟᱜᱼᱟ᱾ ᱪᱮᱫ ᱞᱟᱹᱜᱤᱫ ᱮᱢ ᱮᱜᱮᱨ ᱠᱮᱫᱟ ᱱᱩᱭ? ᱱᱩᱠᱩ ᱠᱚᱲᱟ ᱠᱚ ᱥᱟᱵᱮ ᱩᱱᱤ᱾ ᱚᱠᱚᱭ ᱵᱟᱪᱚ? ᱪᱮᱫ ᱚᱞ ᱠᱟᱱ ᱥᱤᱠᱩ? ᱟᱨ ᱛᱟᱨᱯᱚᱨᱮ ᱟᱪᱪᱷᱟ, ᱵᱷᱤᱰᱤᱭᱳ ᱢᱚᱡᱽ ᱵᱷᱤᱰᱤᱭᱳ ᱟᱨ ᱡᱩᱫᱤ ᱠᱷᱟᱨᱟᱯ ᱤᱭᱟᱹ ᱦᱮᱡ ᱮᱱ, ᱟᱨ ᱚᱠᱚᱭᱴᱟᱜ ᱠᱚᱲᱟ ᱵᱟᱭ ᱞᱟᱦᱟ ᱠᱟᱱᱟ, ᱩᱱ ᱡᱚᱠᱷᱚᱡ ᱟᱢᱮᱢ ᱛᱟᱦᱮᱱᱟ᱾ ᱟᱫᱚ ᱢᱮᱱ ᱢᱮᱥᱮ᱾ ᱦᱮᱸ᱾ ᱚᱠᱚᱭᱴᱟᱜ ᱠᱚᱲᱟ ᱜᱤᱫᱽᱨᱟᱹ ᱮᱜᱮᱨ ᱠᱮᱫ ᱢᱮᱭᱟ? ᱚᱠᱟᱨᱮᱱ ᱠᱟᱱᱟ ᱵᱟᱝ ᱠᱟᱱᱟ, ᱥᱮᱸᱫᱽᱨᱟ ᱧᱟᱢ ᱦᱩᱭᱩᱜᱼᱟ ᱡᱚᱛᱚ ᱦᱚᱲ᱾ ᱦᱮᱸ, ᱥᱮᱸᱫᱽᱨᱟ ᱧᱟᱢ ᱦᱩᱭᱩᱜᱼᱟ᱾ ᱴᱷᱤᱠ ᱜᱮᱭᱟ᱾ ᱡᱩᱫᱤ ᱥᱤᱠᱟᱹᱨ ᱱᱟᱯᱮ? ᱵᱟᱝ ᱦᱩᱭᱩᱜᱼᱟ᱾ ᱦᱮᱸ᱾ ᱟᱨ ᱱᱤᱭᱟᱹ ᱜᱮ ᱟᱸᱡᱚᱢ ᱡᱳᱜᱽᱜᱚ ᱠᱟᱱᱟ, ᱤᱧ ᱪᱮᱫᱟᱜ ᱟᱫᱚ ᱵᱟᱹᱧ ᱮᱜᱮᱨᱮᱭᱟ? ᱪᱮᱫᱟᱜ? ᱚᱱᱠᱟ ᱡᱚᱠᱷᱚᱱ ᱤᱧ ᱠᱟᱛᱮ ᱮᱜᱮᱨᱟ, ᱛᱟᱦᱞᱮ ᱟᱢ ᱞᱟᱹᱭ ᱢᱮ, ᱩᱱᱤ ᱡᱩᱫᱤ ᱟᱲᱟᱜ ᱜᱤᱰᱤ ᱠᱮᱫ, ᱩᱱᱤ ᱜᱤᱧ ᱵᱟᱹᱲᱤᱡ, ᱩᱱᱤ ᱜᱤᱧ ᱟᱲᱟᱜ ᱜᱤᱰᱤ ᱠᱮᱫ, ᱦᱮᱸ? ᱤᱧ ᱩᱱᱤ ᱜᱤᱧ ᱵᱟᱹᱜᱤ ᱦᱩᱭᱟ, ᱟᱡ ᱡᱚᱠᱷᱚᱱ ᱱᱤᱝᱠᱟ ᱤᱧ ᱵᱟᱵᱟ ᱥᱟᱛᱮ ᱱᱤᱝᱠᱟ ᱤᱧ ᱵᱮᱦᱟ ᱠᱚᱨᱮ ᱫᱚ ᱤᱧ ᱵᱮᱦᱟ ᱟᱫᱚ ᱩᱱᱤ ᱮᱜᱮᱨᱮᱢ᱾ ᱤᱧ ᱩᱱᱤ ᱜᱮᱪᱚᱧ ᱮᱜᱮᱨ ᱠᱟᱫᱮ, ᱩᱱᱤ ᱜᱮᱪᱚᱧ ᱮᱜᱮᱨ ᱠᱟᱫᱮ, ᱤᱧ ᱫᱚ ᱚᱠᱚᱭ ᱵᱟᱪᱚᱧ ᱮᱜᱮᱨ ᱠᱟᱫᱮ᱾ ᱟᱪᱪᱷᱟ, ᱴᱷᱤᱠ ᱜᱮᱭᱟ, ᱢᱤᱫᱴᱟᱝ ᱠᱷᱟᱱ ᱞᱮ ᱢᱮᱱᱟ, ᱢᱤᱫ ᱦᱚᱲ ᱜᱮᱢ ᱮᱜᱮᱨ ᱠᱟᱫᱮᱭᱟ᱾ ᱦᱮᱸ᱾ ᱦᱮᱸ? ᱩᱱᱤ ᱢᱤᱫ ᱦᱚᱲ ᱜᱤᱧ ᱮᱜᱮᱨ ᱠᱟᱫᱮᱭᱟ᱾ ᱟᱨ ᱚᱱᱮᱠ ᱦᱚᱲ ᱠᱚ ᱨᱳᱥᱴᱤᱝ ᱠᱟᱜ ᱢᱮᱭᱟ᱾ ᱦᱮᱸ, ᱨᱳᱥᱴᱤᱝ ᱠᱤᱫᱤᱧᱟ ᱠᱚ᱾ ᱛᱟᱦᱞᱮ ᱡᱚᱛᱚ ᱦᱚᱲ ᱠᱚ, ᱡᱚᱛᱚ ᱦᱚᱲ ᱥᱟᱛᱮ ᱜᱮ ᱠᱷᱟᱹᱞᱤᱢ ᱡᱷᱚᱜᱽᱲᱟᱜ ᱠᱟᱱᱟ ᱟᱢ ᱫᱚ? ᱢᱳᱵᱟᱭᱤᱞ ᱨᱮᱫᱚ? ᱦᱮᱸ, ᱤᱧ ᱚᱱᱟ ᱜᱮ ᱡᱟᱦᱟᱸ ᱠᱚ ᱮᱜᱮᱨ ᱠᱟᱛᱮ ᱤᱧ ᱮᱜᱮᱨ ᱠᱟᱜ ᱠᱚᱣᱟ, ᱪᱟᱵᱟᱭᱮᱱᱟ᱾ ᱤᱧ ᱫᱚᱧ ᱡᱷᱩᱜᱽᱲᱩᱴᱤ ᱜᱮᱭᱟ᱾ ᱚ, ᱠᱚᱲᱟ ᱜᱤᱫᱽᱨᱟᱹ ᱢᱟᱱᱮ ᱡᱚᱛᱚ ᱜᱮ ᱠᱚᱲᱟ ᱜᱤᱫᱽᱨᱟᱹ? ᱡᱚᱛᱚ ᱠᱚᱲᱟ ᱜᱤᱫᱽᱨᱟᱹ ᱫᱚ ᱵᱟᱝ᱾ ᱦᱮᱸ? ᱡᱚᱛᱚ ᱚᱠᱚᱭ ᱠᱚ ᱩᱱᱤ ᱠᱚᱲᱟ ᱮᱜᱮᱨ ᱠᱮᱫ ᱢᱮᱭᱟ ᱵᱚᱞᱮ, ᱡᱚᱛᱚ ᱜᱮ ᱮᱜᱮᱨ ᱠᱟᱫᱮᱭᱟ ᱠᱚ᱾ ᱵᱟᱝ, ᱵᱟᱪᱚ, ᱱᱤᱭᱟᱹ ᱠᱟᱛᱷᱟ ᱫᱚ ᱪᱮᱫᱟᱜ? ᱤᱧ ᱫᱚ ᱵᱟᱹᱧ ᱢᱮᱱ ᱫᱟᱲᱮᱭᱟᱜᱼᱟ ᱛᱚ᱾ ᱤᱧ ᱫᱚ ᱪᱮᱫᱟᱜ ᱤᱧ ᱫᱚ ᱡᱚᱛᱚ ᱠᱚᱲᱟ ᱫᱚᱧ ᱮᱥᱮᱞᱮᱫ ᱠᱚᱣᱟ? ᱤᱧ ᱫᱚ ᱵᱟᱹᱧ ᱵᱟᱰᱟᱭᱟ, ᱤᱧ ᱫᱟᱫᱟ ᱛᱟᱠᱚ, ᱤᱧ ᱵᱚᱭᱦᱟ ᱛᱟᱠᱚ ᱟᱹᱛᱩ ᱨᱮᱠᱚ ᱵᱟᱨᱦᱮ ᱨᱮᱠᱚ ᱪᱤᱠᱟᱹᱱᱟ᱾ ᱠᱤᱱᱛᱩ ᱤᱧ ᱞᱟᱹᱜᱤᱫ ᱫᱚᱠᱚ ᱢᱚᱡᱽ ᱜᱮᱭᱟ᱾ ᱛᱮᱦᱮᱧ ᱦᱚᱞᱟ ᱢᱟᱫᱷᱮᱨ ᱫᱷᱟᱹᱢᱩᱭ ᱦᱮᱡ ᱮᱱᱟ, ᱤᱧ ᱫᱚ ᱱᱤᱝᱠᱟ ᱠᱤᱫᱤᱧᱟ᱾ ᱪᱮᱫᱟᱜ ᱱᱤᱝᱠᱟ ᱠᱤᱫᱤᱧᱟ ᱤᱧ? ᱟᱫᱚ ᱪᱤᱠᱟᱹᱭᱟᱹᱧ ᱟᱫᱚ ᱤᱧ ᱫᱚ ᱨᱳᱥᱴᱤᱝ ᱤᱧ ᱠᱷᱟᱡ ᱫᱚ? ᱢᱮᱱᱫᱟ ᱤᱧ ᱫᱚ ᱫᱚᱭᱟ ᱠᱚᱨᱮ ᱟᱢᱟᱠᱮ ᱨᱳᱥᱴᱤᱝ ᱠᱚᱨᱵᱮᱱ ᱱᱟ, ᱯᱞᱤᱡ᱾ প্লিজ, ᱤᱧ ᱫᱚ ᱚᱱᱠᱟᱧ ᱢᱮᱛᱟᱭᱟ, আমি খুব ভালো মেয়ে, আপনার যদি বিশ্বাস না হয়, আমার দাদাদের আমি ইন্টারভিউ করছি, ওদেরকে জেনে নাও যে ওরা আমি কিরকম বড় হয়েছি। ᱛᱟᱦᱞᱮ ᱱᱤᱭᱟᱹ ᱠᱚ ᱡᱤᱱᱤᱥ ᱛᱟᱦᱞᱮ ᱫᱚ ᱪᱮᱫᱟᱜ ᱦᱩᱭᱩᱜ ᱠᱟᱱᱟ? ᱤᱧ ᱢᱟ ᱤᱱᱟᱹ ᱜᱮ ᱠᱟᱛᱷᱟ, ᱡᱩᱫᱤ ᱩᱱᱠᱩ ᱡᱩᱫᱤ ᱵᱟᱠᱚ ᱮᱜᱮᱨᱤᱧᱟ, ᱛᱟᱦᱞᱮ ᱤᱧ ᱦᱚᱸ ᱵᱟᱹᱧ ᱮᱜᱮᱨ ᱠᱚᱣᱟ, ᱪᱟᱵᱟᱭᱮᱱᱟ᱾ ᱥᱤᱠᱟᱹᱨᱚᱜ ᱠᱟᱱᱟᱢ ᱥᱮ ᱵᱟᱝ? ᱤᱧᱟᱹᱜ ᱯᱨᱚᱵᱞᱮᱢ ᱫᱚ ᱪᱮᱫ ᱜᱮᱭᱟ? ᱟᱨ ᱵᱟᱠᱚ ᱮᱜᱮᱨᱤᱧᱟ, ᱵᱟᱹᱧ ᱮᱜᱮᱨ ᱠᱚᱣᱟ, ᱤᱧ ᱡᱮᱢᱚᱱ ᱛᱮᱢᱚᱱ ᱯᱟᱜᱽᱞᱟ᱾ ᱦᱮᱡ ᱮᱱᱟ ᱢᱳᱵᱟᱭᱤᱞ ᱫᱚ᱾ ᱢᱮᱥᱚ ᱚᱱᱟ ᱟᱨ ᱢᱤᱫ ᱫᱚᱢ ᱢᱮᱱᱫᱟ ᱵᱚᱞᱮ 26 ᱛᱟᱹᱨᱤᱠᱷ, 27 ᱛᱟᱹᱨᱤᱠᱷ ᱴᱟᱠᱟᱧ ᱧᱟᱢᱟ᱾ ᱵᱮᱛᱚᱱ᱾ ᱮᱱᱛᱮ ᱦᱟᱯᱳᱭ ᱮᱢᱟᱝ ᱥᱟᱭ᱾ ᱟᱫᱚ ᱠᱚᱲᱟ ᱜᱤᱫᱽᱨᱟᱹ, ᱟᱛᱳ ᱨᱮᱱ ᱠᱚᱲᱟ ᱜᱤᱫᱽᱨᱟᱹ ᱤᱭᱟᱹ ᱠᱚ ᱮᱢᱟᱢᱟ᱾ ᱟᱠᱚᱣᱟᱜ ᱥᱚᱝᱥᱟᱨ ᱵᱟᱹᱱᱩᱜᱼᱟ᱾ ᱤᱱᱟᱹᱜ ᱜᱟᱱ ᱥᱟᱢᱚᱨᱛᱷᱚ ᱛᱟᱦᱮᱱᱟ ᱛᱚᱵᱮ ᱥᱮ᱾ ᱱᱚᱣᱟ ᱠᱚ ᱡᱤᱱᱤᱥ ᱡᱩᱫᱤᱢ ᱢᱮᱱ ᱞᱮᱠᱷᱟᱱ, ᱛᱟᱦᱞᱮ ᱚᱠᱚᱭᱴᱟᱜ ᱯᱨᱚᱛᱷᱚᱢ ᱨᱮᱢ ᱢᱮᱱ ᱞᱮᱠᱷᱟᱱ, ᱩᱱᱤ ᱠᱚᱲᱟ ᱮᱜᱮᱨ ᱟᱠᱟᱫᱤᱧᱟ, ᱛᱟᱦᱞᱮ ᱩᱱᱤ ᱠᱚᱲᱟ ᱫᱚ ᱪᱟᱞᱟᱜ᱾ ᱳᱭ, ᱳᱭ, ᱵᱤᱠᱟᱥ, ᱥᱮᱞᱵᱚᱢ᱾ ᱳᱭ, ᱜᱩᱞᱟᱵ ᱡᱟᱢᱩᱱ, ᱱᱚᱱᱛᱮ ᱦᱤᱡᱩᱜ, ᱩᱱᱤ ᱥᱟᱞᱟᱜ ᱟᱞᱚᱢ ᱛᱚᱨᱠᱟ, ᱵᱮᱠᱟᱨ᱾ ᱛᱷᱤᱨ, ᱵᱟᱱᱟ ᱦᱚᱲ ᱛᱷᱤᱨ ᱠᱚᱜ ᱵᱮᱱ, ᱵᱟᱱᱟ ᱦᱚᱲ ᱛᱷᱤᱨ ᱠᱚᱜ ᱵᱮᱱ᱾ ᱚᱱᱟ ᱯᱷᱟᱞᱛᱩ ᱱᱚᱣᱟ ᱠᱚ ᱡᱤᱱᱤᱥ ᱮᱢ ᱵᱟᱹᱜᱤᱭᱟ ᱥᱮ, ᱱᱚᱣᱟ ᱠᱚ ᱡᱤᱱᱤᱥ ᱟᱛᱳ ᱨᱮᱱ ᱟᱛᱳ ᱨᱮᱱ ᱵᱟᱹᱵᱩ ᱵᱤᱴᱤ ᱟᱨ ᱠᱩᱲᱤ ᱜᱤᱫᱽᱨᱟᱹ ᱟᱞᱚᱢ ᱥᱮᱞᱮᱫ ᱠᱚᱣᱟ᱾ ᱦᱮᱸ, ᱤᱱᱟᱹ ᱜᱮ, ᱪᱟᱵᱟᱭᱮᱱᱟ ᱜᱮ ᱥᱮ, ᱵᱟᱹᱧ ᱥᱮᱞᱮᱫ ᱠᱚᱣᱟ᱾ ᱱᱚᱣᱟ ᱜᱮ ᱵᱚᱞᱮ ᱤᱧ ᱢᱮᱱᱟ, ᱦᱮᱸ, ᱚᱱᱟ ᱜᱮ ᱚᱱᱟ ᱥᱤᱠᱷᱱᱟᱹᱛ ᱦᱮᱸ, ᱤᱧ ᱵᱟᱹᱧ ᱥᱮᱞᱮᱫ ᱠᱚᱣᱟ᱾ ᱦᱳᱭ, ᱦᱮᱡ ᱠᱮᱫᱟᱢ ᱛᱚ? ᱦᱮᱸ, ᱤᱧ ᱵᱟᱹᱧ ᱥᱮᱞᱮᱫ ᱠᱚᱣᱟ᱾ ᱤᱱᱟᱹ ᱜᱮ, ᱤᱱᱟᱹ ᱠᱷᱚᱱ ᱦᱮᱸ, ᱤᱧ ᱚᱱᱟ ᱜᱤᱧ ᱢᱮᱱᱫᱟ, ᱤᱧ ᱵᱟᱹᱧ ᱥᱮᱞᱮᱫ ᱠᱚᱣᱟ᱾ ᱦᱮᱸ᱾ ᱚᱠᱚᱭᱟᱜ ᱥᱚ ᱤᱪᱪᱷᱟᱹ ᱢᱮᱱᱟᱜ ᱛᱟᱭᱟ, ᱪᱚᱞᱚ ᱱᱟ ᱵᱷᱤᱰᱤᱭᱳ ᱵᱚᱱ ᱵᱮᱱᱟᱣᱟ, ᱛᱚᱵᱮ ᱠᱷᱟᱡ᱾ ᱵᱟᱝᱠᱷᱟᱡ ᱫᱚ ᱚᱱᱟ ᱜᱮ᱾ ᱵᱟᱝ, ᱵᱟᱝ, ᱪᱮᱫᱟᱜ? ᱚᱱᱟ ᱠᱚ ᱞᱟᱹᱜᱤᱫ ᱛᱮᱜᱮ ᱱᱚᱣᱟ ᱠᱚ᱾ ᱦᱮᱸ᱾ ᱟᱢ ᱫᱚ ᱡᱩᱫᱤ ᱵᱷᱤᱰᱤᱭᱳ ᱵᱮᱱᱟᱣ ᱢᱮᱛᱟᱢ ᱠᱷᱟᱡ, ᱠᱤᱨᱤᱧ ᱢᱮ ᱟᱢᱛᱮ, ᱟᱢᱛᱮ ᱵᱮᱱᱟᱣ ᱢᱮ᱾ ᱦᱳᱭ᱾ ᱤᱧ ᱢᱟ ᱚᱱᱟᱜᱤᱧ ᱢᱮᱱᱟ, ᱤᱧ ᱵᱟᱹᱧ ᱥᱚᱸᱜᱮ ᱠᱚᱣᱟ, ᱵᱟᱹᱦᱩ ᱠᱩᱲᱤ ᱦᱚᱸ ᱵᱟᱹᱧ ᱥᱚᱸᱜᱮ ᱠᱚᱣᱟ, ᱟᱨ ᱦᱩᱭᱩᱜ ᱠᱟᱱᱟ ᱵᱟᱝ, ᱱᱮᱠᱟ ᱫᱚ ᱨᱚᱲ ᱢᱮ, ᱞᱟᱸᱫᱟᱭ ᱢᱮ, ᱡᱚᱛᱚ ᱜᱮ ᱴᱷᱤᱠ ᱜᱮᱭᱟ᱾ ᱦᱮᱸ, ᱤᱧ ᱢᱟ ᱦᱟᱢᱮᱥᱟᱧ ᱢᱮᱱ ᱠᱟᱫᱟ, ᱟᱯᱮ ᱫᱚ ᱱᱤᱭᱟᱹ ᱟᱹᱛᱩ ᱨᱮᱱ ᱫᱚ ᱵᱟᱹᱦᱩ ᱠᱩᱲᱤ ᱠᱟᱱᱟ ᱯᱮ, ᱤᱧ ᱫᱚ ᱡᱚᱠᱷᱚᱱ ᱱᱤᱝᱠᱟᱧ ᱮᱜᱮᱨ ᱠᱚᱣᱟ, ᱤᱧ ᱫᱚ ᱤᱧᱟᱹᱜ ᱪᱮᱫ ᱫᱚᱨᱠᱟᱨ ᱯᱟᱲᱟᱣ ᱠᱟᱫᱤᱧᱟ ᱡᱮ ᱱᱩᱠᱩ ᱤᱧ ᱥᱚᱸᱜᱮ ᱠᱚᱣᱟ? ᱵᱟᱵᱟ, ᱤᱱᱟᱹᱜ ᱜᱟᱱ ᱠᱚᱢᱚᱱ ᱥᱮᱱᱥ ᱵᱟᱹᱱᱩᱜ ᱛᱤᱧᱟᱹ ᱤᱧᱟᱹᱜ? ᱵᱟᱹᱱᱩᱜ ᱛᱤᱧᱟᱹ ᱤᱧᱟᱹᱜ ᱠᱚᱢᱚᱱ ᱥᱮᱱᱥ? ᱤᱧᱟᱹᱜ ᱜᱮ ᱠᱚᱢᱚᱱ ᱥᱮᱱᱥ ᱵᱟᱹᱱᱩᱜ ᱛᱤᱧᱟᱹ? ᱢᱮᱱᱟᱜ ᱛᱤᱧᱟᱹ ᱤᱧᱟᱹᱜ ᱠᱚᱢᱚᱱ ᱥᱮᱱᱥ? ᱛᱟᱦᱞᱮ ᱤᱱᱟᱹᱜ ᱜᱟᱱ ᱪᱩᱴᱩ ᱯᱩᱴᱩ ᱦᱩᱭᱱᱟ ᱪᱮᱫ ᱞᱟᱹᱜᱤᱫ ᱛᱮ? ᱡᱟᱦᱟᱸᱭ ᱠᱚ ᱢᱤᱫᱴᱮᱱ ᱠᱚᱲᱟ ᱜᱤᱫᱽᱨᱟᱹ ᱠᱚ ᱞᱟᱹᱭ ᱠᱮᱫᱟ, ᱜᱩᱞᱟᱹᱯᱤ ᱱᱤᱝᱠᱟ ᱠᱟᱱᱟ᱾ ᱱᱚᱝᱠᱟ ᱜᱮ᱾ ᱵᱟᱡᱤᱛᱯᱩᱨ ᱟᱹᱛᱩ ᱠᱚ ᱟᱸᱡᱚᱢ ᱮᱫᱟ, ᱨᱚᱲ ᱮᱫᱟ᱾ ᱵᱟᱹᱵᱩ ᱢᱮᱛᱟᱭ ᱠᱟᱱᱟ, "ᱠᱩᱞᱟᱹᱣ ᱢᱮ᱾" ᱟᱫᱚ ᱱᱚᱣᱟ ᱫᱚ ᱪᱮᱫ ᱡᱤᱱᱤᱥ? ᱟᱛᱳ ᱨᱮᱱ ᱦᱚᱲ ᱥᱟᱯᱳᱨᱴ ᱠᱩᱞᱟᱹᱣ ᱢᱮ᱾ ᱪᱮᱫ ᱞᱮᱠᱟ? ᱟᱡ ᱢᱮᱱᱮᱫ ᱠᱟᱱ ᱛᱟᱦᱮᱱᱟ, ᱟᱡ ᱵᱷᱤᱰᱤᱭᱳ ᱵᱮᱱᱟᱣ ᱵᱚᱱᱫᱚᱭᱟ, ᱯᱚᱭᱥᱟ, ᱯᱚᱭᱥᱟ᱾ ᱵᱟᱭ ᱥᱟᱱᱟᱧᱟ, ᱪᱤᱠᱟ ᱠᱚᱣᱟ? ᱟᱹᱰᱤ ᱱᱟᱯᱟᱭ ᱜᱮᱭᱟ ᱱᱚᱣᱟ ᱟᱹᱛᱩ ᱫᱚ, ᱟᱹᱰᱤ ᱟᱸᱴ ᱢᱚᱡᱽ ᱜᱮᱭᱟ᱾ ᱵᱟᱹᱲᱤᱡ ᱜᱮ ᱛᱟᱦᱮᱱᱟ, ᱵᱟᱹᱲᱤᱡ ᱜᱮ ᱛᱟᱦᱮᱱᱟ᱾ ᱡᱚᱛᱚ ᱢᱚᱡᱽ ᱜᱮᱭᱟ᱾ ᱡᱚᱛᱚ ᱠᱷᱚᱡ ᱢᱚᱡᱽ ᱜᱮᱭᱟ᱾ ᱤᱧᱟᱹᱜ ᱠᱟᱛᱷᱟ ᱫᱚ ᱪᱮᱫ ᱤᱧ ᱞᱟᱹᱭᱟ? ᱡᱮ ᱟᱢ ᱡᱚᱠᱷᱚᱱ ᱫᱚ ᱯᱨᱚᱵᱞᱮᱢ ᱦᱩᱭ ᱠᱟᱱ ᱛᱟᱢᱟ, ᱛᱟᱦᱞᱮ ᱫᱚ ᱟᱢ ᱢᱤᱛᱟᱹᱧ ᱢᱮ᱾ ᱟᱫᱚ ᱪᱮᱫᱟᱜ ᱱᱚᱣᱟ? ᱟᱫᱚ ᱤᱧ ᱢᱟ ᱚᱱᱟ ᱪᱮᱛᱟᱱ ᱵᱟᱹᱧ ᱟᱫᱚ ᱪᱮᱫᱟᱜ ᱱᱚᱣᱟ ᱵᱟᱵᱟ? ᱤᱧ ᱫᱚ ᱟᱫᱚ ᱪᱤᱠᱟᱹᱛᱮ ᱫᱩᱨᱱᱟᱢ ᱠᱮᱫᱟ? ᱟᱫᱚ ᱩᱱᱠᱩ ᱵᱟᱠᱚ ᱢᱮᱛᱟᱣ ᱠᱟᱱ ᱛᱚᱵᱮ? ᱤᱧᱟᱹᱜ ᱟᱠᱚ ᱠᱚ ᱨᱚᱲ ᱠᱟᱹᱫᱤᱧᱟ, ᱚᱱᱟᱛᱮ ᱤᱧ ᱮᱜᱮᱨ ᱠᱟᱜ ᱠᱚᱣᱟ, ᱥᱟᱹᱨᱤ ᱜᱮ ᱥᱟᱹᱨᱤ ᱠᱟᱛᱷᱟ ᱠᱟᱱᱟ᱾ ᱟᱠᱚ ᱵᱟᱠᱚ ᱨᱚᱲ ᱠᱟᱹᱫᱤᱧᱟ᱾ ᱮᱜᱮᱨ ᱟᱠᱟᱫ ᱠᱚᱣᱟ, ᱚᱠᱚᱭ ᱮᱜᱮᱨ ᱠᱟᱜ ᱢᱮᱭᱟ? ᱵᱟᱝ ᱮᱜᱮᱨ ᱛᱟᱭ ᱵᱚᱞᱮ ᱪᱮᱫ ᱫᱩᱱᱤᱭᱟᱹᱢ ᱥᱚᱲᱟ ᱜᱚᱫ ᱠᱟᱱᱟ ᱩᱱᱠᱩ ᱡᱩᱫᱤ? ᱚᱠᱟᱨᱮᱧ ᱪᱤᱠᱟᱹ ᱠᱮᱫ ᱠᱚᱣᱟ ᱫᱩᱱᱤᱭᱟᱹ ᱫᱚ? ᱟᱠᱚ ᱫᱚᱠᱚ ᱟᱫᱚ ᱵᱳᱢᱵᱟ ᱨᱮᱠᱚ ᱧᱮᱞᱮᱫ ᱠᱟᱱ, ᱟᱫᱚ ᱠᱚ ᱧᱮᱞᱮᱫ ᱠᱟᱱ᱾ ᱵᱮᱜᱚᱨ ᱧᱮᱞ ᱛᱮᱜᱮ ᱱᱚᱣᱟ ᱫᱚ ᱤᱭᱟᱹ ᱦᱩᱭ ᱠᱟᱱᱟ᱾ ᱮᱢᱚᱱ ᱵᱷᱟᱥᱟ ᱦᱮᱡ ᱮᱱᱟ᱾ ᱦᱮᱸ, ᱟᱢ ᱢᱟᱥᱴᱟᱨ ᱠᱟᱱᱟᱢ ᱛᱚ, ᱵᱷᱟᱞᱚ ᱟᱨᱠᱤ ᱚᱵᱷᱤᱜᱽᱜᱚᱛᱟ ᱦᱚᱸ ᱢᱮᱱᱟᱜ ᱛᱟᱢᱟ, ᱟᱨ ᱵᱷᱟᱞᱚ ᱦᱚᱸᱢ ᱵᱷᱟᱞᱚ ᱜᱮᱭᱟ ᱵᱟᱝ? ᱚᱱᱟᱛᱮ ᱵᱷᱟᱞᱚ ᱟᱢᱮᱢ ᱵᱩᱡᱷᱟᱹᱣ ᱫᱟᱲᱮᱭᱟᱠᱚ ᱦᱚᱲ᱾ ᱟᱢ ᱢᱚᱡᱽ ᱜᱮᱭᱟᱢ᱾ ᱵᱟᱝ, ᱤᱧ ᱫᱚ ᱚᱠᱚᱭ ᱥᱟᱶ ᱡᱷᱚᱜᱽᱲᱟ ᱵᱟᱹᱱᱩᱜ ᱛᱤᱧᱟ, ᱨᱩᱥᱟᱹ ᱦᱚᱸ ᱵᱟᱹᱱᱩᱜ ᱛᱤᱧᱟ᱾ ᱦᱮᱸ, ᱤᱧ ᱚᱱᱟᱜᱤᱧ ᱢᱮᱱᱫᱟ, ᱵᱟᱝ ᱟᱫᱚ ᱪᱤᱠᱟ ᱠᱚᱣᱟ ᱫᱟᱫᱟ, ᱩᱱᱤ ᱦᱚᱲᱟᱜ ᱮᱜᱮᱨ ᱛᱮᱜᱮ ᱪᱤᱠᱟᱹᱭ ᱡᱚᱢ? ᱟᱫᱚ ᱪᱤᱠᱟ ᱠᱚᱣᱟ ᱫᱟᱫᱟ, ᱩᱱᱠᱩᱣᱟᱜ ᱢᱚᱪᱟ ᱠᱤ ᱤᱧᱟᱹᱜ ᱠᱚᱱᱴᱨᱳᱞ ᱨᱮ ᱢᱮᱱᱟᱜᱼᱟ ᱠᱤ? ᱵᱟᱪᱚ ᱵᱟᱹᱱᱩᱜ ᱛᱤᱧᱟᱹ ᱛᱚ᱾ ᱠᱚᱱᱴᱨᱳᱞ ᱢᱮᱱᱟᱜᱼᱟ ᱥᱮ ᱵᱟᱹᱱᱩᱜᱼᱟ, ᱚᱱᱟ ᱫᱚ ᱯᱚᱨᱮ ᱠᱟᱛᱷᱟ ᱠᱟᱱᱟ᱾ ᱯᱨᱚᱛᱷᱚᱢ ᱚᱵᱚᱥᱛᱷᱟ ᱨᱮ ᱮᱸᱜᱟᱛ ᱠᱚ ᱡᱟᱱᱟᱢ ᱟᱠᱟᱱ ᱜᱤᱫᱽᱨᱟᱹ ᱵᱟᱭ ᱠᱟᱹᱢᱤ ᱠᱷᱟᱡ, ᱟᱯᱟᱛ ᱮᱸᱜᱟᱛ ᱢᱟᱛᱚ ᱠᱚ ᱮᱜᱮᱨ ᱠᱚᱜᱮᱭᱟ᱾ ᱪᱮᱫᱟᱜ ᱵᱟᱹᱲᱤᱡ ᱟᱠᱟᱫ ᱠᱟᱨᱚᱱ ᱛᱮ ᱮᱜᱮᱨ ᱠᱟᱜ ᱢᱮᱭᱟ᱾ ᱟᱫᱚ ᱚᱱᱟ ᱠᱟᱨᱚᱱ ᱛᱮ ᱟᱢ ᱫᱚ ᱪᱮᱫᱟᱜ ᱮᱢ ᱯᱟᱥᱱᱟᱣᱟ? ᱟᱢ ᱜᱚᱜᱚ ᱢᱮᱱᱟᱭᱟ, ᱟᱢ ᱵᱟᱵᱟ ᱢᱮᱱᱟᱭᱟ, ᱟᱢ ᱡᱟᱶᱟᱭ ᱢᱮᱱᱟᱭᱟ᱾ ᱪᱤᱠᱟᱹᱛᱮ ᱵᱟᱹᱱᱩᱭᱟ? ᱪᱤᱠᱟᱹᱛᱮ ᱡᱟᱶᱟᱭ ᱫᱚ ᱢᱮᱱᱟᱭᱟ? ᱪᱤᱠᱟᱹᱛᱮ ᱵᱟᱹᱱᱩᱭᱟ? ᱚᱲᱟᱜ ᱨᱮ ᱚᱠᱚᱭ ᱢᱮᱱᱟᱭᱟ? ᱟᱞᱮ ᱵᱟᱲᱟᱭ ᱜᱮ ᱢᱮᱱᱟᱭ ᱛᱟᱢᱟ᱾ ᱟᱢᱮ ᱢᱮᱱᱟᱭ ᱛᱟᱢᱟ, ᱠᱤᱱᱛᱩ ᱤᱧ ᱯᱟᱥᱮ ᱨᱮᱛᱚ ᱵᱟᱹᱱᱩᱭᱟ᱾ ᱛᱚ ᱟᱢ ᱯᱟᱥᱮ ᱨᱮᱢ ᱫᱚᱦᱚᱭᱟ ᱛᱚᱵᱮ ᱥᱮ? ᱤᱧ ᱫᱚ ᱫᱚᱨᱠᱟᱨ ᱜᱮ ᱵᱟᱹᱱᱩᱜ ᱚᱱᱠᱟᱱ ᱦᱚᱲ ᱨᱮᱱᱟᱜ ᱫᱚᱦᱚ᱾ ᱵᱷᱩᱞ ᱠᱟᱱᱟ, ᱵᱷᱩᱞ ᱠᱟᱱᱟ᱾ ᱟᱫᱚ ᱩᱱᱤ ᱫᱚ ᱪᱮᱫᱟᱜ ᱵᱟᱯᱮ ᱧᱮᱞ ᱧᱟᱢ ᱠᱟᱱᱟ? ᱟᱡ ᱛᱮᱜᱮ ᱚᱸᱰᱮ ᱪᱟᱞᱟᱣ ᱮᱱᱟ, ᱪᱤᱠᱟᱹᱭᱟᱢ ᱫᱚ? ᱛᱚᱞ ᱠᱟᱛᱮ ᱪᱤᱞᱤ ᱠᱟᱱᱟ? ᱢᱮᱨᱚᱢ? ᱠᱟᱹᱥᱤ ᱢᱟᱧ ᱪᱟᱞᱟᱣ ᱟᱢ ᱫᱚ ᱯᱨᱚᱢᱟᱱ ᱢᱮᱱᱟᱜ ᱛᱟᱢ ᱜᱮᱭᱟ ᱡᱚᱛᱚ᱾ ᱪᱮᱫ ᱡᱟᱭᱜᱟ ᱨᱮ ᱛᱟᱦᱞᱮ ᱪᱟᱞᱟᱣ ᱠᱚᱜᱼᱟ? ᱞᱟᱹᱭ ᱢᱮ ᱢᱟ, ᱱᱤᱛᱚᱜ ᱡᱮ ᱢᱮᱱᱮᱫ ᱠᱟᱱ ᱡᱮ ᱤᱧ ᱱᱚᱝᱠᱟᱧ ᱠᱟᱹᱢᱤᱭᱟ, ᱡᱮ ᱤᱧᱟᱹᱜ ᱵᱟᱹᱧ ᱢᱟᱱᱟᱭᱤᱧ ᱠᱷᱟᱡ ᱯᱮ, ᱛᱟᱦᱞᱮ ᱤᱧ ᱠᱩᱞᱟᱹᱣᱟᱹᱧ ᱯᱮ᱾ ᱚᱱᱟ ᱫᱚ ᱵᱟᱹᱲᱤᱡ ᱜᱮᱭᱟ᱾ ᱮᱠᱫᱚᱢ ᱜᱟᱞᱢᱟᱨᱟᱣ ᱦᱩᱭᱩᱜᱼᱟ᱾ ᱦᱮᱸ? ᱵᱷᱟᱞᱚ ᱡᱤᱱᱤᱥ ᱢᱮᱱᱟᱜᱼᱟ ᱛᱚ, ᱠᱟᱹᱢᱤ ᱢᱮ ᱥᱮ ᱵᱷᱟᱞᱚ ᱡᱤᱱᱤᱥ᱾ ᱦᱮᱸ? ᱵᱷᱟᱞᱚ ᱡᱤᱱᱤᱥ ᱠᱟᱹᱢᱤ ᱢᱮ, ᱚᱥᱩᱵᱤᱫᱷᱟ ᱵᱟᱹᱱᱩᱜᱼᱟ᱾ ᱟᱨ ᱱᱚᱣᱟ ᱟᱹᱛᱩ ᱨᱮᱱ ᱦᱚᱲ ᱚᱠᱚᱭ ᱚᱱᱟᱭ ᱵᱚᱱᱫᱚ ᱞᱮᱠᱷᱟᱡ ᱜᱮ ᱦᱟᱸᱜ ᱜᱚᱴᱟ ᱮᱠᱟᱞ ᱟᱵᱚ ᱚᱱᱟ ᱥᱟᱱᱛᱟᱲ ᱥᱚᱢᱟᱡᱽ ᱚᱠᱟ ᱥᱮᱫ ᱦᱟᱸᱜ ᱨᱟᱠᱟᱵᱚᱜᱼᱟ ᱦᱟᱸᱜ᱾ ᱱᱚᱣᱟ ᱠᱚ ᱤᱭᱟᱹ ᱤᱱᱟᱹᱜᱮ ᱤᱧ ᱫᱚᱦᱚᱭᱟ᱾ ᱤᱭᱟᱹᱧ ᱢᱮᱛᱟᱢ ᱠᱟᱱᱟ, ᱱᱚᱣᱟ ᱠᱚ ᱵᱚᱱᱫᱚᱭ ᱢᱮ᱾ ᱦᱮᱸ, ᱠᱟᱛᱷᱟ ᱫᱚ ᱱᱤᱭᱟᱹ ᱠᱟᱱ ᱜᱮᱭᱟ᱾ ᱦᱮᱸ, it's okay. ᱤᱧ ᱫᱚ ᱟᱞᱚᱢ ᱠᱷᱚᱡᱚᱜᱼᱟ ᱡᱮ ᱵᱚᱞᱮ, ᱠᱩᱞᱟᱹᱣᱟᱹᱧ ᱯᱮ᱾